ᱦᱟᱭ ᱜᱟᱛᱮ ᱠᱚ, ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱛᱚᱵᱮ ᱫᱮᱞᱟ ᱵᱚᱱ, ᱛᱮᱦᱮᱧ ᱢᱤᱫᱴᱟᱝ ᱦᱚᱱᱰᱟ ᱫᱟᱜ ᱢᱮᱥᱤᱱ ᱯᱟᱢᱯ ᱦᱮᱡ ᱟᱠᱟᱱᱟ᱾ ᱚᱱᱟ ᱡᱟᱦᱟᱸ ᱛᱤᱱᱟᱹᱜ ᱟᱹᱪᱩᱨᱮᱫ ᱨᱮᱦᱚᱸ ᱵᱟᱭ ᱟᱹᱪᱩᱨᱚᱜ ᱠᱟᱱᱟ, ᱤᱧᱡᱤᱱ ᱥᱤᱡᱽ ᱟᱠᱟᱱᱟ, ᱵᱟᱭ ᱟᱹᱪᱩᱨᱚᱜ ᱠᱟᱱᱟ᱾ ᱚᱱᱟᱜᱮ ᱚᱪᱚᱜ ᱠᱟᱛᱮ ᱵᱚᱱ ᱧᱮᱞ ᱞᱮᱜᱮ ᱪᱮᱫ ᱞᱮᱠᱟ ᱟᱠᱟᱱᱟ, ᱪᱮᱫ ᱫᱚ ᱵᱟᱝ᱾ ᱟᱨ ᱚᱞᱨᱮᱰᱤ ᱤᱧ ᱢᱟ ᱱᱟᱦᱟᱜ ᱤᱧ ᱚᱪᱚᱜ ᱴᱷᱤᱠ ᱜᱚᱫ ᱟᱠᱟᱫᱼᱟ, ᱦᱮᱸ ᱥᱮ᱾ ᱟᱫᱚᱧ ᱩᱫᱩᱜ ᱧᱚᱜ ᱟᱯᱮᱭᱟ ᱱᱟᱥᱮᱱᱟᱜ ᱛᱟᱵᱚ᱾ ᱵᱷᱤᱰᱤᱭᱳ ᱡᱤᱞᱤᱧ ᱧᱚᱜ ᱨᱮᱦᱚᱸ ᱪᱮᱫᱚᱜ ᱨᱮᱱᱟᱜ ᱡᱩᱫᱤ ᱛᱟᱵᱚ ᱛᱟᱦᱮᱸ ᱠᱚᱜᱼᱟ, ᱧᱮᱞ ᱯᱮ ᱛᱟᱵᱚ᱾ ᱟᱨ ᱡᱩᱫᱤ ᱵᱳᱨ ᱫᱷᱟᱨᱟ ᱯᱮ ᱵᱩᱡᱷᱟᱹᱣᱟ, ᱥᱠᱤᱯ ᱫᱟᱲᱮᱭᱟᱜᱼᱟ ᱯᱮ, ᱪᱮᱫ ᱡᱟᱦᱟᱱᱟᱜ ᱚᱥᱩᱵᱤᱫᱷᱟ ᱫᱚ ᱱᱟᱦᱟᱜ ᱵᱟᱝ ᱜᱮ᱾ ᱴᱷᱤᱠ ᱜᱮᱭᱟ, ᱫᱮᱞᱟ ᱵᱚ ᱵᱷᱤᱰᱤᱭᱳ ᱵᱚ ᱥᱴᱟᱨᱴ ᱞᱮᱜᱮ᱾ ᱟᱨ ᱵᱷᱤᱰᱤᱭᱳ ᱠᱚ ᱛᱟᱵᱚ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱛᱟᱵᱚ, ᱦᱮᱸ ᱪᱮ᱾ ᱟᱨ ᱞᱟᱭᱤᱠ ᱞᱟᱹᱜᱤᱫ ᱫᱚ ᱱᱟᱦᱟᱜ ᱯᱩᱭᱥᱟᱹ ᱠᱚᱫᱚ ᱵᱟᱭ ᱯᱟᱲᱟᱜᱼᱟ, ᱱᱟᱥᱮᱱᱟᱜ ᱠᱟᱹᱴᱩᱵ ᱛᱮ ᱡᱚᱴᱮᱫ ᱧᱚᱜ ᱯᱮ, ᱦᱮᱸ ᱪᱮ᱾ ᱢᱟ ᱛᱚᱵᱮ ᱮᱛᱚᱦᱚᱵ ᱞᱮᱜᱮ᱾ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱰᱮ ᱡᱟᱦᱟᱸ ᱛᱤᱱᱟᱹᱜ ᱟᱹᱪᱩᱨᱮᱫ ᱨᱮᱦᱚᱸ ᱜᱮ ᱱᱟᱦᱟᱜ ᱵᱟᱭ ᱟᱹᱪᱩᱨᱚᱜ ᱠᱟᱱᱟ᱾ ᱯᱩᱨᱟᱹ ᱥᱟᱵ ᱯᱩᱨᱩᱡ ᱩᱛᱟᱹᱨ ᱟᱠᱟᱫ ᱞᱟᱴᱷᱟ ᱟᱠᱟᱫ ᱞᱮᱠᱟ, ᱯᱷᱮᱵᱤᱠᱩᱞ ᱠᱚᱨᱮ ᱛᱮ ᱞᱟᱴᱷᱟ ᱟᱠᱟᱱ ᱞᱮᱠᱟ ᱜᱮ᱾ ᱟᱨ ᱱᱚᱜᱼᱚᱭ ᱱᱟᱦᱟᱜ ᱱᱚᱴ ᱠᱚ ᱛᱟᱵᱚ ᱚᱪᱚᱜ ᱴᱷᱤᱠ ᱜᱚᱫ ᱟᱠᱟᱫ ᱟᱹᱧ, ᱦᱮᱸ ᱪᱮ᱾ ᱯᱟᱪᱷᱮ ᱠᱟᱨᱵᱚᱱ ᱠᱚᱛᱮ ᱦᱚᱸ ᱯᱮᱨᱮᱡ ᱠᱚᱜ ᱠᱷᱟᱱ, ᱚᱱᱟ ᱠᱟᱨᱵᱚᱱ ᱠᱚᱛᱮ ᱡᱟᱢ ᱠᱚᱜᱼᱟ, ᱚᱱᱟ ᱛᱮᱦᱚᱸ ᱵᱟᱭ ᱚᱪᱚᱜᱚᱜᱼᱟ, ᱢᱟᱱᱮ ᱵᱟᱭ ᱟᱹᱪᱩᱨᱚᱜᱼᱟ᱾ ᱚᱱᱟ ᱢᱟᱲᱟᱝ ᱵᱚ ᱚᱪᱚᱜ ᱠᱟᱛᱮ ᱵᱚ ᱧᱮᱞ ᱞᱮᱜᱮ, ᱴᱷᱤᱠ ᱜᱮᱭᱟ ᱥᱮ? ᱴᱷᱤᱠ ᱜᱮᱭᱟ, ᱫᱮᱞᱟ ᱵᱚᱱ ᱚᱪᱚᱜ ᱞᱮᱜᱮ ᱵᱚᱱ ᱱᱤᱛᱚᱜ ᱫᱚ᱾ ᱟᱨ ᱱᱚᱜᱼᱚᱭ ᱱᱟᱦᱟᱜ ᱵᱚ ᱧᱮᱞᱮᱫ ᱜᱮᱭᱟ, ᱩᱱᱟᱹᱜ ᱫᱚ ᱱᱟᱦᱟᱜ ᱠᱟᱨᱵᱚᱱ ᱫᱚ ᱵᱟᱹᱱᱩᱜ ᱟᱱᱟ, ᱦᱮᱸ ᱪᱮ, ᱩᱱᱟᱹᱜ ᱠᱟᱨᱵᱚᱱ ᱫᱚ ᱵᱟᱝᱟ, ᱛᱟᱨᱟ ᱯᱟᱥᱴᱟ ᱜᱮ ᱱᱟᱦᱟᱜ ᱠᱟᱨᱵᱚᱱ ᱢᱮᱱᱟᱜᱼᱟ, ᱛᱟᱨᱟ ᱯᱟᱥᱴᱟ ᱫᱚ ᱵᱟᱹᱱᱩᱜᱼᱟ᱾ ᱛᱚ ᱟᱹᱰᱤ ᱮᱛᱟᱝ ᱜᱮᱭᱟ, ᱚᱱᱠᱟ ᱫᱚ ᱡᱟᱦᱟᱱᱟᱜ ᱫᱚ ᱵᱤᱥᱮᱥ ᱩᱱᱟᱹᱜ ᱫᱚ ᱤᱭᱟᱹ ᱫᱚ ᱵᱟᱹᱱᱩᱜ ᱟᱱᱟ, ᱠᱚᱢ ᱜᱮᱭᱟ, ᱦᱮᱸ ᱪᱮ᱾ ᱟᱨ ᱱᱚᱣᱟ ᱫᱚ ᱮᱠᱪᱩᱭᱮᱞᱤ ᱯᱤᱥᱴᱚᱱ ᱠᱚ ᱟᱨ ᱠᱟᱱᱮᱠᱴᱤᱝ ᱨᱚᱰ ᱠᱚ ᱱᱟᱦᱟᱜ ᱡᱟᱦᱟᱸ ᱱᱚᱣᱟ ᱢᱟ ᱥᱮᱭᱟᱨ ᱵᱮᱨᱤᱝ ᱢᱟ ᱵᱟᱭ ᱛᱟᱦᱮᱱ ᱠᱟᱱᱟ, ᱚᱱᱟᱜᱮ ᱥᱟᱵ ᱩᱨᱤᱡ ᱩᱛᱟᱹᱨ ᱠᱟᱜᱼᱟ᱾ ᱴᱷᱤᱠ ᱜᱮᱭᱟ᱾ ᱦᱮᱸ ᱪᱮ, ᱫᱟᱜ ᱯᱟᱢᱯ ᱠᱟᱱᱟ᱾ ᱱᱚᱣᱟ ᱫᱚ ᱪᱮᱫ ᱯᱨᱚᱵᱞᱮᱢ ᱪᱮᱫ ᱦᱩᱭ ᱞᱮᱱ ᱛᱟᱦᱮᱸ ᱫᱚ, ᱚᱱᱟ ᱡᱟᱦᱟᱱᱟᱜ ᱱᱟᱣᱟ ᱢᱮᱥᱤᱱ ᱠᱟᱱᱟ᱾ ᱛᱚ ᱱᱩᱠᱩ ᱡᱟᱦᱟᱸ ᱠᱚ ᱟᱹᱜᱩ ᱟᱠᱟᱫ ᱢᱳᱵᱤᱞ ᱫᱚ ᱵᱟᱠᱚ ᱧᱮᱞ ᱵᱟᱲᱟᱭᱮᱫᱼᱟ, ᱵᱤᱱᱟᱹ ᱢᱳᱵᱤᱞ ᱛᱮᱠᱚ ᱪᱟᱹᱞᱩ ᱠᱮᱜᱼᱟ, ᱴᱟᱴᱠᱟ ᱪᱟᱹᱞᱩ ᱛᱩᱞᱩᱡ ᱜᱮ ᱵᱚᱱᱫ ᱮᱱᱟ, ᱡᱟᱦᱟᱸ ᱯᱷᱚᱞᱚ ᱠᱨᱮᱝᱠ ᱠᱚ ᱯᱤᱥᱴᱚᱱ ᱠᱚ ᱚᱱᱠᱟ ᱥᱤᱡᱽ ᱮᱱᱟ, ᱠᱟᱱᱮᱠᱴᱤᱝ ᱨᱚᱰ ᱱᱟᱦᱟᱜ᱾ ᱟᱫᱚ ᱢᱟᱲᱟᱝ ᱨᱮ ᱛᱟᱵᱚ ᱧᱮᱞ ᱦᱚᱪᱚ ᱡᱤᱱᱤᱥ ᱠᱚᱢᱟ ᱱᱟᱦᱟᱜ ᱤᱧ ᱚᱪᱚᱜ ᱟᱠᱟᱫᱼᱟ᱾ ᱟᱫᱚ ᱱᱚᱜᱼᱚ ᱱᱚᱰᱮ ᱱᱟᱦᱟᱜ ᱱᱚᱜᱼᱚᱭ ᱛᱟᱵᱚ ᱧᱮᱞ ᱯᱮ ᱪᱮᱫ ᱞᱮᱠᱟ ᱟᱠᱟᱱᱟ ᱯᱩᱨᱟᱹ᱾ ᱧᱮᱞᱚᱜ ᱠᱟᱱ ᱜᱮᱭᱟ ᱯᱟᱞᱮ ᱱᱚᱜᱼᱚᱭ ᱱᱟᱦᱟᱜ᱾ ᱯᱩᱨᱟᱹ ᱤᱭᱟᱹ ᱟᱠᱟᱱᱟ, ᱡᱟᱦᱟᱸ ᱠᱚ ᱩᱨᱤᱡ ᱩᱛᱟᱹᱨ ᱮᱱᱟ, ᱚᱱᱟ ᱥᱤᱡ ᱮᱱᱟ, ᱡᱟᱦᱟᱸ ᱠᱚ ᱢᱮᱱᱟ ᱞᱟᱴᱠᱟ ᱞᱟᱴᱷᱟ ᱩᱨᱤᱡ ᱩᱛᱟᱹᱨ ᱮᱱᱟ ᱟᱨ ᱤᱧᱡᱤᱱ ᱵᱟᱭ ᱟᱹᱪᱩᱨ ᱫᱟᱲᱮᱭᱟᱫᱮᱭᱟ᱾ ᱨᱤᱝ ᱠᱚᱦᱚᱸ ᱚᱱᱠᱟᱜᱮ, ᱯᱤᱥᱴᱚᱱ ᱠᱚᱦᱚᱸ᱾ ᱟᱨ ᱤᱱᱟᱹ ᱯᱚᱨᱮ ᱛᱟᱵᱚ ᱱᱚᱜᱼᱚ ᱱᱟᱦᱟᱜ ᱠᱨᱮᱝᱠ ᱠᱚ ᱯᱚᱞᱤᱥ ᱦᱩᱭᱱᱟ, ᱱᱚᱣᱟ ᱠᱚᱧ ᱞᱟᱜᱟᱣ ᱠᱟᱜᱼᱟ᱾ ᱟᱨ ᱱᱚᱰᱮ ᱢᱤᱫᱴᱟᱝ ᱤᱢᱯᱚᱨᱴᱮᱱᱴ ᱠᱟᱛᱷᱟ ᱱᱟᱦᱟᱜ ᱱᱚᱣᱟ ᱵᱟᱲᱟᱭ ᱠᱟᱜ ᱯᱮ ᱛᱟᱵᱚ, ᱱᱚᱜᱼᱚ ᱱᱟ ᱛᱟᱵᱚ ᱱᱟᱦᱟᱜ ᱡᱟᱦᱟᱸ ᱯᱮ ᱧᱮᱞᱮᱜᱼᱟ, ᱦᱮᱸ ᱪᱮ, ᱱᱚᱜᱼᱚ ᱱᱟ ᱦᱩᱭᱩᱜ ᱠᱟᱱᱟ ᱠᱨᱮᱝᱠ ᱟᱨ ᱠᱟᱱᱮᱠᱴᱤᱝ ᱨᱚᱰ ᱱᱟᱦᱟᱜ ᱡᱟᱦᱟᱸ ᱞᱟᱜᱟᱣ ᱠᱟᱱᱟ, ᱱᱚᱜᱼᱚ ᱱᱟ ᱡᱤᱱᱤᱥ ᱜᱮ ᱱᱟᱦᱟᱜ ᱵᱟᱲᱟᱭ ᱠᱟᱜ ᱢᱟ᱾ ᱛᱟᱨᱟ ᱠᱚᱫᱚ ᱪᱮᱫ ᱠᱚ ᱢᱮᱱᱟ, ᱛᱟᱨᱟ ᱦᱚᱲ ᱠᱚᱣᱟᱜ ᱢᱮᱥᱤᱱ ᱟᱹᱰᱤ ᱡᱳᱨ ᱴᱷᱮᱱ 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 ᱪᱟᱹᱞᱩ ᱠᱟᱜ ᱜᱷᱟᱹᱲᱤᱡ ᱥᱟᱰᱮᱭᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱱᱩᱭ ᱠᱨᱮᱝᱠ ᱡᱩᱫᱤ ᱪᱟᱞᱮ ᱛᱟᱦᱮᱱᱟ ᱠᱤ, ᱩᱱᱤ ᱪᱟᱞ ᱟᱠᱟᱱᱟᱭ ᱪᱮ ᱵᱟᱝᱟ ᱪᱮᱫ ᱞᱮᱠᱟ ᱛᱮᱵᱚ ᱵᱟᱲᱟᱭᱟ? ᱩᱱᱤ ᱡᱩᱫᱤ ᱱᱚᱝᱠᱟ ᱪᱚᱴ ᱨᱮ ᱱᱚᱝᱠᱟ ᱠᱟᱛᱮ ᱵᱚ ᱠᱩᱴᱟᱹᱢᱮ, ᱮᱱᱠᱷᱟᱱ ᱴᱷᱤᱠ ᱴᱷᱤᱠ ᱡᱩᱫᱤ ᱥᱟᱰᱮᱭᱟᱭ, ᱮᱱᱠᱷᱟᱱ ᱫᱚ ᱵᱟᱲᱟᱭ ᱠᱟᱜ ᱢᱟ ᱱᱟᱦᱟᱜ ᱡᱮ ᱱᱚᱣᱟ ᱫᱚ ᱴᱷᱟᱹᱣᱠᱟᱹ ᱜᱮᱭᱟ, ᱠᱟᱱᱮᱠᱴᱤᱝ ᱨᱚᱰ ᱱᱟᱦᱟᱜ ᱰᱷᱤᱞ ᱟᱠᱟᱱᱟ, ᱵᱟᱝᱠᱷᱟᱱ ᱫᱚ ᱠᱨᱮᱝᱠ ᱮ ᱡᱚᱢ ᱟᱠᱟᱫ ᱰᱷᱤᱞ ᱟᱠᱟᱱ ᱤᱫᱤ ᱠᱟᱛᱮ ᱱᱚᱣᱟ ᱡᱤᱱᱤᱥ ᱫᱚ ᱥᱟᱰᱮ ᱠᱟᱱᱟ᱾ ᱟᱫᱚ ᱱᱚᱜᱼᱚ ᱱᱚᱣᱟ ᱡᱤᱱᱤᱥ ᱦᱩᱭᱩᱜ ᱠᱟᱱᱟ, ᱛᱤᱱ ᱦᱚᱸ ᱪᱟᱞ ᱜᱮ ᱟᱞᱚ ᱛᱟᱦᱮᱱ ᱢᱟ, ᱦᱮᱸ ᱪᱮ, ᱴᱳᱴᱟᱞ ᱪᱟᱞ ᱜᱮ ᱟᱞᱚ ᱛᱟᱦᱮᱱ ᱢᱟ, ᱯᱩᱨᱟᱹ ᱟᱨᱟᱢ ᱨᱮ ᱟᱹᱪᱩᱨᱚᱜ ᱢᱟᱭ ᱩᱨᱤᱡ ᱫᱷᱟᱨᱟ ᱜᱮ᱾ ᱟᱨ ᱢᱳᱵᱤᱞ ᱡᱟᱦᱟᱸ ᱜᱮ ᱱᱟᱦᱟᱜ ᱢᱮᱥᱤᱱ ᱠᱚ ᱛᱟᱠᱚ ᱢᱮᱱᱟᱜᱼᱟ, ᱢᱳᱵᱤᱞ ᱡᱮ ᱮᱵᱷᱮᱞᱮᱵᱚᱞ ᱛᱟᱦᱮᱱ ᱢᱟ, ᱢᱟᱱᱮ ᱱᱟᱣᱟᱱᱟᱜ ᱞᱮᱠᱟᱜᱮ ᱟᱹᱰᱤ ᱫᱤᱱ ᱫᱷᱟᱹᱵᱤᱡ ᱞᱟᱥᱴᱤᱝ ᱥᱮᱱᱚᱜᱼᱟ, ᱤᱧᱡᱤᱱ ᱚᱱᱠᱟ ᱯᱨᱚᱵᱞᱮᱢ ᱵᱟᱭ ᱫᱮᱠᱷᱟᱣᱟ, ᱟᱹᱰᱤ ᱥᱮᱨᱢᱟ ᱥᱮᱱᱚᱜᱼᱟ᱾ ᱴᱷᱤᱠ ᱜᱮᱭᱟ ᱥᱮ? ᱴᱷᱤᱠ ᱜᱮᱭᱟ, ᱫᱮᱞᱟ ᱵᱚᱱ ᱠᱨᱮᱝᱠ ᱵᱚ ᱚᱪᱚᱜ ᱞᱮᱜᱮ᱾ ᱦᱳᱭ, ᱠᱟᱱᱮᱠᱴᱤᱝ ᱨᱚᱰ ᱵᱚ ᱚᱪᱚᱜ ᱞᱮᱜᱮ᱾ ᱱᱤᱛᱚᱜ ᱫᱚᱵᱚ ᱱᱩᱭ ᱵᱚ ᱯᱷᱤᱴᱤᱝ ᱮᱭᱟ ᱵᱚ᱾ ᱱᱚᱣᱟ ᱠᱚ ᱱᱟᱦᱟᱜ ᱟᱡᱟᱜ ᱵᱚᱰᱤ ᱠᱚᱫᱚ ᱱᱟᱦᱟᱜ ᱯᱩᱨᱟᱹ ᱠᱞᱤᱱ ᱦᱩᱭ ᱟᱠᱟᱱᱟ, ᱦᱮᱸ ᱪᱮ? ᱩᱱᱤ ᱢᱟ ᱚᱪᱚᱜ ᱦᱩᱭ ᱟᱠᱟᱱᱟ᱾ ᱛᱚᱵᱮ ᱱᱤᱛᱚᱜ ᱫᱚ ᱱᱩᱭ ᱱᱟᱦᱟᱜ ᱠᱨᱮᱝᱠ ᱡᱟᱦᱟᱸ ᱵᱚᱱ ᱧᱮᱞᱮ ᱠᱟᱱᱟ ᱥᱮ, ᱱᱚᱣᱟ ᱛᱷᱨᱮᱰ ᱡᱟᱦᱟᱸ ᱢᱮᱱᱟᱜᱼᱟ, ᱱᱚᱣᱟ ᱫᱚ ᱱᱟᱦᱟᱜ ᱢᱮᱜᱽᱱᱮᱴ ᱯᱟᱥᱴᱟ ᱠᱟᱱᱟᱭ, ᱦᱮᱸ ᱪᱮ? ᱢᱮᱜᱽᱱᱮᱴ ᱯᱟᱥᱴᱟ, ᱟᱨ ᱱᱚᱣᱟ ᱯᱟᱥᱴᱟ ᱫᱚ ᱦᱩᱭᱩᱜ ᱠᱟᱱᱟ ᱡᱟᱦᱟᱱᱟᱜ ᱫᱟᱜ ᱯᱟᱢᱯ ᱵᱚ ᱞᱟᱜᱟᱣ ᱠᱤᱝᱵᱟ ᱡᱮᱱᱟᱨᱮᱴᱚᱨ ᱠᱚᱵᱚ ᱞᱟᱜᱟᱣ, ᱚᱱᱟ ᱥᱟᱭᱤᱰ ᱠᱟᱱᱟ᱾ ᱛᱚᱵᱮ ᱱᱚᱣᱟ ᱠᱚ ᱠᱞᱤᱱ ᱦᱩᱭ ᱟᱠᱟᱱᱟ᱾ ᱱᱤᱛᱚᱜ ᱫᱚ ᱠᱨᱮᱝᱠ ᱵᱚ ᱯᱷᱤᱴᱤᱝ ᱞᱮᱜᱮ᱾ ᱚᱱᱟ ᱞᱟᱦᱟᱨᱮ ᱱᱚᱜᱼᱚ ᱱᱚᱝᱠᱟ ᱱᱟᱦᱟᱜ ᱢᱳᱵᱤᱞ ᱡᱟᱦᱟᱸ ᱟᱹᱜᱩ ᱟᱠᱟᱱᱟ, ᱟᱨ ᱱᱚᱜᱼᱚ ᱱᱚᱣᱟ ᱢᱳᱵᱤᱞ ᱱᱟᱦᱟᱜ ᱱᱚᱝᱠᱟ ᱜᱮ ᱵᱷᱩᱜᱟᱹᱜ ᱠᱟᱛᱮ ᱠᱟᱹᱴᱤᱡ ᱵᱮᱨᱤᱝ ᱨᱮᱵᱚ ᱫᱩᱞ ᱧᱚᱜᱟ, ᱦᱮᱸ ᱥᱮ᱾ ᱵᱮᱨᱤᱝ ᱨᱮᱵᱚ ᱫᱩᱞ ᱠᱮᱜᱼᱟ ᱟᱨ ᱟᱹᱪᱩᱨ ᱵᱤᱰᱟᱹᱣ ᱧᱚᱜᱟ, ᱡᱮᱢᱛᱤ ᱡᱟᱦᱟᱸ ᱞᱮᱠᱟ ᱪᱮ ᱟᱡᱟᱜ ᱯᱷᱨᱤ ᱟᱹᱪᱩᱨᱚᱜ ᱢᱟᱭ, ᱡᱟᱦᱟᱱᱟᱜ ᱮᱴᱠᱮᱴᱚᱬᱮ ᱜᱮ ᱟᱞᱚ ᱦᱩᱭᱩᱜ ᱢᱟ᱾ ᱛᱚ ᱱᱤᱛᱚᱜ ᱪᱮᱫ ᱵᱚ ᱪᱤᱠᱟᱹᱭᱟ? ᱱᱤᱛᱚᱜ ᱫᱚ ᱦᱩᱭᱩᱜ ᱠᱟᱱᱟ ᱟᱡᱟᱜ ᱡᱟᱦᱟᱸ ᱱᱟᱦᱟᱜ ᱠᱟᱱᱮᱠᱴᱤᱝ ᱨᱚᱰ ᱵᱚ ᱵᱟᱹᱭᱥᱟᱹᱣ ᱮᱭᱟ, ᱱᱩᱭ ᱦᱚᱸ ᱚᱱᱠᱟ ᱜᱮ ᱠᱨᱮᱝᱠ ᱨᱮ ᱠᱟᱹᱡ ᱱᱟᱥᱮ ᱢᱳᱵᱤᱞ ᱵᱚ ᱫᱩᱞ ᱧᱚᱜ ᱟᱭᱟ᱾ ᱯᱷᱟᱭᱱᱟᱞ ᱵᱚ ᱫᱩᱞᱟᱫ ᱫᱮᱭᱟ ᱥᱮ, ᱫᱩᱞ ᱠᱟᱛᱮ ᱱᱤᱛᱚᱜ ᱫᱚ ᱯᱤᱥᱴᱚᱱ ᱨᱤᱝ ᱵᱚ ᱵᱟᱹᱭᱥᱟᱹᱣ ᱠᱤᱱᱟ, ᱦᱮᱸ ᱪᱮ᱾ ᱟᱨ ᱫᱮᱞᱟ ᱵᱚᱱ ᱱᱤᱛᱚᱜ ᱫᱚ ᱱᱚᱣᱟ ᱠᱟᱱᱮᱠᱴᱤᱝ ᱨᱚᱰ ᱱᱟᱦᱟᱜ ᱢᱟᱲᱟᱝ ᱯᱤᱥᱴᱚᱱ ᱨᱮᱵᱚ ᱵᱟᱹᱭᱥᱟᱹᱣ ᱞᱮᱜᱮ᱾ ᱚᱱᱟ ᱢᱟᱲᱟᱝ ᱨᱮ ᱱᱚᱣᱟ ᱵᱷᱤᱛᱨᱤ ᱨᱮ ᱠᱟᱹᱴᱤᱡ ᱱᱚᱝᱠᱟ ᱛᱮᱵᱚ ᱞᱩᱵᱨᱤᱠᱮᱱᱴ ᱧᱚᱜᱟ, ᱢᱳᱵᱤᱞ ᱵᱚ ᱮᱢ ᱧᱚᱜᱟ, ᱦᱮᱸ ᱪᱮ᱾ ᱤᱱᱟᱹ ᱯᱚᱨᱮᱛᱮ ᱱᱚᱰᱮ ᱦᱚᱸᱵᱚ ᱮᱢᱟᱜᱼᱟ, ᱵᱚᱞᱚᱭᱮᱱᱟᱭ, ᱦᱮᱸ ᱥᱮ᱾ ᱱᱚᱣᱟ ᱨᱮᱦᱚᱸ ᱱᱟᱥᱮ ᱦᱚᱸ ᱪᱟᱞ ᱵᱟᱹᱱᱩᱜ ᱟᱱᱟ, ᱦᱮᱸ ᱥᱮ᱾ ᱛᱟᱨᱯᱚᱨᱮ ᱱᱤᱭᱟᱹ ᱯᱚᱨᱮ ᱪᱮᱫ ᱵᱚ ᱪᱤᱠᱟᱹᱭᱟ? ᱟᱡᱟᱜ ᱱᱚᱰᱮ ᱞᱚᱠ ᱵᱚ ᱞᱟᱜᱟᱣᱮᱭᱟ, ᱱᱩᱭ ᱛᱟᱨᱟ ᱞᱚᱠ᱾ ᱱᱚᱰᱮ ᱢᱤᱫᱴᱤᱡ ᱧᱮᱞᱮ ᱯᱮ ᱱᱟᱦᱟᱜ, ᱱᱚᱣᱟ ᱡᱮ ᱱᱚᱜᱼᱚ ᱱᱚᱝᱠᱟ ᱠᱮᱪᱟᱜ ᱪᱤᱱᱦᱟᱹ ᱡᱟᱦᱟᱸ ᱛᱟᱦᱮᱱ ᱠᱟᱱᱟ, ᱚᱱᱟ ᱠᱮᱪᱟᱜ ᱨᱮᱱᱟᱜ ᱱᱟᱦᱟᱜ ᱚᱯᱳᱡᱤᱴᱤᱵᱷ ᱥᱟᱭᱤᱰ ᱨᱮ ᱱᱟᱦᱟᱜ ᱞᱟᱜᱟᱣ ᱫᱚᱨᱠᱟᱨ ᱠᱟᱱᱟ᱾ ᱱᱩᱭ ᱱᱟᱦᱟᱜ ᱧᱮᱞ ᱯᱮ, ᱱᱩᱭ ᱢᱤᱫᱴᱮᱡ ᱠᱮᱪᱟᱜ ᱛᱟᱵᱚ ᱱᱚᱣᱟ ᱥᱟᱭᱤᱰ ᱨᱮ ᱢᱮᱱᱟᱭᱟ, ᱟᱨ ᱢᱤᱫᱴᱤᱡ ᱠᱮᱪᱟᱜ ᱫᱚ ᱱᱚᱣᱟ ᱪᱮᱛᱟᱱ ᱥᱟᱭᱤᱰ ᱨᱮ ᱟᱵᱚ, ᱦᱮᱸ ᱥᱮ᱾ ᱱᱩᱭ ᱱᱚᱛᱮ ᱨᱮ, ᱱᱩᱭ ᱱᱚᱣᱟ ᱪᱮᱛᱟᱱ ᱯᱟᱥᱴᱟ ᱨᱮ ᱱᱩᱭ ᱠᱮᱪᱟᱜ ᱫᱚᱵᱚ ᱞᱟᱜᱟᱣᱮᱭᱟ᱾ ᱱᱚᱜᱼᱚ ᱱᱟ ᱠᱮᱪᱟᱜ ᱛᱮ ᱡᱟᱦᱟᱸ ᱱᱟᱦᱟᱜ ᱩᱱᱤ ᱫᱚ ᱟᱡᱟᱜ ᱚᱯᱳᱡᱤᱴᱤᱵᱷ ᱥᱟᱭᱤᱰ ᱨᱮᱵᱚ ᱞᱟᱜᱟᱣᱮᱭᱟ᱾ ᱢᱤᱫ ᱥᱟᱭᱤᱰ ᱨᱮᱫᱚ ᱵᱟᱵᱚ ᱫᱚᱦᱚᱭᱮᱭᱟ, ᱪᱤᱠᱟᱹᱛᱮ ᱢᱤᱫ ᱥᱟᱭᱤᱰ ᱨᱮᱫᱚ ᱛᱟᱨᱟ ᱛᱟᱨᱟ ᱫᱚ ᱚᱪᱚᱜᱚᱜ ᱨᱮᱱᱟᱜ ᱥᱚᱢᱵᱷᱟᱵᱚᱱᱟ ᱛᱟᱦᱮᱱ ᱠᱟᱱᱟ᱾ ᱟᱨ ᱱᱚᱝᱠᱟ ᱚᱯᱳᱡᱤᱴᱤᱵᱷ ᱥᱟᱭᱤᱰ ᱨᱮᱠᱷᱟᱱ ᱫᱚ ᱟᱡᱟᱜ ᱯᱨᱚᱵᱞᱮᱢ ᱩᱱᱟᱹᱜ ᱵᱟᱭ ᱦᱩᱭᱩᱜᱼᱟ᱾ ᱟᱹᱰᱤ ᱯᱟᱨᱯᱷᱮᱠᱴ ᱮ ᱵᱟᱹᱭᱥᱟᱹᱣ ᱮᱱᱟ᱾ ᱛᱟᱦᱚᱞᱮ ᱵᱚᱱ ᱱᱤᱛᱚᱜ ᱫᱚ ᱨᱤᱝ ᱯᱟᱹᱨᱤ ᱵᱚ ᱵᱟᱹᱭᱥᱟᱹᱣ ᱠᱚᱣᱟ, ᱦᱮᱸ ᱥᱮ᱾ ᱟᱨ ᱱᱚᱜᱼᱚ ᱱᱚᱰᱮ ᱜᱮ ᱱᱟᱦᱟᱜ ᱟᱨ ᱢᱤᱫᱴᱤᱡ ᱡᱤᱱᱤᱥ ᱤᱧ ᱞᱟᱹᱭ ᱟᱯᱮ ᱠᱟᱱᱟ᱾ ᱱᱚᱜᱼᱚ ᱱᱚᱰᱮ ᱡᱮ ᱱᱚᱜᱼᱚᱭ ᱯᱮ ᱧᱮᱞ ᱡᱟᱦᱟᱱᱮᱫ ᱜᱮᱭᱟ, ᱱᱚᱜᱼᱚ ᱱᱚᱣᱟ, ᱦᱮᱸ ᱥᱮ, ᱱᱚᱜᱼᱚ ᱱᱚᱣᱟ ᱪᱤᱱᱦᱟᱹ ᱱᱟᱦᱟᱜ, ᱥᱟᱨ ᱞᱮᱠᱟ ᱡᱟᱦᱟᱸ ᱪᱤᱱᱦᱟᱹ ᱢᱮᱱᱟᱜᱼᱟ, ᱩᱜᱽᱞᱤ ᱞᱮᱠᱟᱱ ᱪᱤᱱᱦᱟᱹ, ᱱᱚᱜᱼᱚ ᱱᱚᱣᱟ ᱪᱤᱱᱦᱟᱹ ᱫᱚ ᱱᱟᱦᱟᱜ ᱚᱠᱟ ᱯᱟᱥᱴᱟ ᱨᱮᱵᱚ ᱫᱚᱦᱚᱭᱟ? ᱴᱷᱤᱠ ᱟᱪᱷᱮ, ᱱᱚᱣᱟ ᱪᱤᱱᱦᱟᱹ ᱫᱚ ᱱᱟᱦᱟᱜ ᱡᱟᱦᱟᱸ ᱠᱤ ᱱᱚᱜᱼᱚ ᱱᱚᱛᱮ ᱵᱷᱮᱞ ᱵᱟᱭ ᱞᱟᱜᱟᱜ ᱠᱟᱱᱟ ᱥᱮ, ᱱᱚᱜᱼᱚ ᱱᱚᱣᱟ ᱯᱟᱥᱴᱟ ᱱᱚᱝᱠᱟᱛᱮ ᱱᱩᱭ ᱫᱚᱵᱚ ᱞᱟᱜᱟᱣᱮᱭᱟ ᱱᱟᱦᱟᱜ᱾ ᱱᱚᱣᱟ ᱢᱟ ᱜᱚᱴᱟ ᱯᱟᱲᱟ ᱥᱚᱢᱟᱱ ᱜᱮ, ᱛᱟᱨᱟ ᱠᱚ ᱢᱮᱱᱟ ᱫᱚ ᱵᱟᱝᱟ ᱪᱮᱫ ᱞᱮᱠᱟ, ᱱᱚᱣᱟ ᱢᱟ ᱜᱚᱴᱟ ᱜᱮ ᱥᱚᱢᱟᱱ ᱜᱮ, ᱡᱟᱦᱟᱸ ᱯᱟᱥᱴᱟ ᱞᱟᱜᱟᱣ ᱞᱮᱠᱷᱟᱱ ᱜᱟᱱᱚᱜ ᱜᱮᱭᱟ, ᱚᱵᱚᱥᱥᱚ ᱜᱟᱱᱚᱜ ᱜᱮᱭᱟ, ᱪᱟᱹᱞᱩᱜ ᱜᱮᱭᱟ, ᱢᱮᱱᱠᱷᱟᱱ ᱚᱱᱟ ᱡᱮ ᱪᱤᱱᱦᱟᱹᱭ ᱮᱢ ᱟᱠᱟᱫ ᱩᱱᱤ ᱫᱚ ᱱᱚᱣᱟ ᱯᱟᱥᱴᱟ ᱵᱚ ᱞᱟᱜᱟᱣᱮᱭᱟ᱾ ᱴᱷᱤᱠ ᱜᱮᱭᱟ ᱥᱮ? ᱟᱪᱪᱷᱟ, ᱫᱮᱞᱟ ᱵᱚ ᱨᱤᱝ ᱯᱟᱹᱨᱤ ᱵᱚ ᱯᱷᱤᱴᱤᱝ ᱞᱮᱜᱮ, ᱟᱨ ᱤᱱᱟᱹ ᱵᱟᱫᱽ ᱨᱮ ᱱᱟᱦᱟᱜ ᱞᱟᱹᱭ ᱟᱯᱮᱭᱟ ᱛᱟᱵᱚ᱾ ᱱᱩᱭ ᱱᱟᱦᱟᱜ ᱟᱨ ᱢᱤᱫᱴᱤᱡ ᱡᱤᱱᱤᱥ ᱛᱟᱵᱚ ᱧᱮᱞ ᱯᱮ ᱱᱟᱦᱟᱜ, ᱚᱠᱚᱭ ᱨᱤᱝ ᱫᱚ ᱚᱠᱟ ᱯᱟᱥᱴᱟ ᱵᱚ ᱞᱟᱜᱟᱣ ᱟᱠᱚᱣᱟ, ᱦᱮᱸᱞᱮ? ᱱᱚᱜᱼᱚᱭ ᱱᱟᱦᱟᱜ ᱱᱚᱰᱮ ᱡᱟᱦᱟᱸ ᱱᱟᱦᱟᱜ ᱚᱭᱮᱞ ᱨᱤᱝ ᱠᱚ ᱢᱮᱱᱟᱜᱼᱟ, ᱱᱩᱠᱩ ᱢᱮᱱᱟᱜ ᱠᱚᱣᱟ ᱱᱚᱰᱮ, ᱴᱷᱤᱠ ᱜᱮᱭᱟ ᱥᱮ? ᱟᱨ ᱠᱚᱢᱯᱨᱮᱥᱚᱨ ᱨᱤᱝ ᱠᱚ, ᱤᱭᱟᱹ ᱠᱚ᱾ ᱮᱱᱠᱷᱟᱱ ᱱᱩᱠᱩ ᱵᱷᱤᱛᱨᱤ ᱨᱮ ᱢᱤᱫᱴᱤᱡ ᱦᱩᱭᱩᱜ ᱠᱟᱱᱟ ᱥᱟᱯᱷᱟ ᱫᱷᱟᱨᱟ ᱢᱮᱱᱟᱭᱟ, ᱢᱤᱫᱴᱤᱡ ᱫᱚ ᱦᱮᱸᱫᱮᱭᱤᱡ ᱢᱮᱱᱟᱭᱟ, ᱦᱮᱸ ᱥᱮ? ᱛᱚ ᱚᱠᱚᱭ ᱨᱤᱝ ᱚᱠᱟ ᱴᱷᱮᱱ ᱵᱚ ᱞᱟᱜᱟᱣ ᱠᱚᱣᱟ? ᱴᱷᱤᱠ ᱟᱪᱷᱮ, ᱱᱩᱭ ᱡᱟᱦᱟᱸ ᱥᱟᱯᱷᱟ ᱫᱷᱟᱨᱟᱭ ᱧᱮᱞᱚᱜ ᱠᱟᱱᱟ, ᱱᱚᱜᱼᱚ ᱱᱚᱝᱠᱟ ᱵᱚ ᱪᱟᱯᱚ ᱵᱤᱰᱟᱹᱣ ᱞᱮᱠᱷᱟᱱ ᱫᱚ ᱱᱚᱛᱮ ᱫᱚ ᱪᱤᱠᱟᱹᱬ ᱜᱮᱭᱟᱭ, ᱞᱟᱥᱮᱨ ᱞᱮᱠᱟ ᱵᱟᱭ ᱵᱩᱡᱷᱟᱹᱜᱼᱟ᱾ ᱱᱩᱭ ᱫᱚ ᱛᱟᱦᱮᱱᱟ ᱡᱚᱛᱚ ᱠᱷᱚᱱ ᱪᱮᱛᱟᱱ ᱨᱮ᱾ ᱤᱱᱟᱹ ᱯᱚᱨᱮᱛᱮ ᱱᱩᱭ ᱡᱟᱦᱟᱱᱟᱜ ᱦᱮᱸᱫᱮᱭᱤᱡ, ᱱᱩᱭ ᱫᱚ ᱱᱚᱝᱠᱟ ᱪᱟᱯᱚ ᱞᱮᱠᱷᱟᱱ ᱫᱚ ᱞᱟᱥᱮᱨ ᱜᱮ ᱵᱩᱡᱷᱟᱹᱜ ᱠᱟᱱᱟ᱾ ᱱᱩᱭ ᱫᱚ ᱱᱟᱦᱟᱜ ᱚᱱᱟ ᱞᱟᱛᱟᱨ ᱨᱮ ᱛᱟᱦᱮᱱᱟᱭ᱾ ᱱᱩᱭ ᱯᱩᱭᱞᱩ ᱞᱟᱦᱟᱨᱮ ᱡᱟᱦᱟᱸᱭ ᱞᱟᱜᱟᱣ ᱠᱚᱜᱼᱟ ᱪᱮᱛᱟᱱ ᱩᱛᱟᱹᱨ ᱨᱮ, ᱩᱱᱤ ᱠᱷᱚᱱ ᱞᱟᱛᱟᱨ ᱨᱮ ᱱᱩᱭ ᱫᱚ᱾ ᱤᱱᱟᱹ ᱵᱟᱫᱽ ᱨᱮ ᱱᱟᱦᱟᱜ ᱱᱩᱠᱤᱱ ᱠᱷᱚᱱ ᱡᱟᱦᱟᱸᱭ ᱜᱮ ᱱᱟᱦᱟᱜ ᱢᱤᱫᱴᱤᱡ, ᱦᱮᱸ ᱥᱮ᱾ ᱤᱱᱟᱹ ᱯᱚᱨᱮ ᱱᱩᱜᱼᱩ ᱱᱩᱭ, ᱤᱱᱟᱹ ᱯᱚᱨᱮ ᱟᱨᱦᱚᱸ ᱱᱩᱭ᱾ ᱛᱚ ᱱᱚᱰᱮ ᱦᱚᱸ ᱢᱤᱫᱴᱤᱡ ᱧᱮᱞ ᱢᱟ, ᱟᱨ ᱢᱤᱫᱴᱟᱝ ᱡᱤᱱᱤᱥ, ᱯᱩᱨᱟᱹ ᱚᱠᱟ ᱯᱟᱥᱴᱟ ᱨᱤᱝ ᱵᱚ ᱞᱟᱜᱟᱣ ᱠᱚᱣᱟ᱾ ᱱᱚᱜᱼᱚᱭ ᱡᱟᱦᱟᱸ ᱵᱚ ᱧᱮᱞᱮᱫᱼᱟ ᱱᱟᱦᱟᱜ, ᱱᱚᱜᱼᱚᱭ, ᱦᱮᱸ ᱥᱮ, ᱟᱵᱚ ᱱᱚᱝᱠᱟ ᱵᱤᱰᱷᱟᱹᱣ ᱠᱚᱣᱟ ᱵᱚᱱ, ᱱᱚᱝᱠᱟ ᱫᱚᱵᱚ ᱞᱤᱱ ᱵᱤᱰᱷᱟᱹᱣ ᱠᱟᱜᱼᱟ, ᱮᱱᱠᱷᱟᱱ ᱱᱩᱭ ᱫᱚ ᱱᱟᱦᱟ ᱯᱟᱥᱴᱟ ᱞᱤᱣᱤᱫᱚᱜ ᱠᱟᱱᱟᱭ, ᱴᱷᱤᱠ ᱟᱪᱷᱮ᱾ ᱡᱩᱫᱤ ᱚᱱᱟ ᱯᱟᱥᱴᱟ ᱞᱤᱣᱤᱫᱚᱜ ᱠᱟᱱᱟ, ᱡᱟᱦᱟᱸ ᱯᱟᱥᱴᱟ ᱵᱚᱞᱮ, ᱩᱱᱤ ᱫᱚ ᱪᱮᱛᱟᱱ ᱯᱟᱥᱴᱟ ᱨᱮ, ᱱᱩᱭ ᱡᱟᱦᱟᱸ ᱞᱤᱣᱤᱫ ᱨᱮᱱᱟᱜ ᱱᱚᱜᱼᱚ ᱱᱚᱝᱠᱟᱭ ᱵᱮᱱᱰᱚᱜ ᱠᱟᱱᱟ ᱡᱟᱦᱟᱸ, ᱩᱱᱤ ᱫᱚ ᱞᱟᱛᱟᱨ ᱯᱟᱥᱴᱟ ᱛᱟᱦᱮᱱᱟ, ᱟᱨ ᱚᱠᱚᱭ ᱤᱭᱟᱹ ᱠᱟᱱᱟ ᱩᱱᱤ ᱫᱚ ᱪᱮᱛᱟᱱ ᱯᱟᱥᱴᱟ ᱛᱟᱦᱮᱱᱟ᱾ ᱱᱮᱠᱥᱴ ᱩᱱᱤ ᱱᱟᱹᱭ ᱥᱤᱢ ᱦᱚᱸ ᱚᱱᱠᱟᱜᱮ, ᱱᱩᱭ ᱦᱚᱸ ᱚᱱᱠᱟᱜᱮ, ᱡᱟᱦᱟᱸ ᱞᱤᱣᱤᱫᱚᱜ ᱠᱟᱱᱟ ᱩᱱᱤ ᱫᱚ ᱪᱮᱛᱟᱱ ᱯᱟᱥᱴᱟ ᱨᱮ ᱛᱟᱦᱮᱱᱟᱭ᱾ ᱴᱷᱤᱠ ᱟᱪᱷᱮ, ᱫᱮᱞᱟ ᱵᱚᱱ ᱱᱤᱛᱚᱜ ᱫᱚ ᱨᱤᱝ ᱵᱚ ᱯᱷᱤᱴᱤᱝ ᱞᱮᱜᱮ᱾ ᱟᱨ ᱨᱤᱝ ᱯᱷᱤᱴᱤᱝ ᱜᱷᱟᱹᱲᱤᱡ ᱦᱚᱸ ᱱᱩᱜᱼᱩ ᱱᱩᱠᱩ ᱡᱟᱦᱟᱸ ᱠᱮᱪᱟᱜ ᱠᱚ ᱛᱟᱦᱮᱱ ᱠᱟᱱᱟ, ᱱᱩᱠᱩ ᱠᱮᱪᱟᱜ ᱫᱚ ᱚᱠᱟ ᱯᱟᱥᱴᱟ ᱵᱚ ᱞᱟᱜᱟᱣ ᱠᱚᱣᱟ? ᱴᱷᱤᱠ ᱟᱪᱷᱮ, ᱱᱚᱜᱼᱚ ᱱᱟ ᱧᱮᱞ ᱢᱮ, ᱱᱚᱣᱟ ᱠᱚ, ᱱᱚᱣᱟ ᱠᱚ᱾ ᱮᱱᱠᱷᱟᱱ ᱟᱵᱚ ᱱᱩᱜᱼᱩ ᱱᱩᱠᱩ ᱠᱮᱪᱟᱜ ᱱᱟᱦᱟᱜ ᱱᱚᱜᱼᱚᱭ ᱡᱟᱦᱟᱸ ᱵᱚ ᱧᱮᱞᱮᱜᱼᱟ, ᱠᱤᱱᱟ ᱯᱚᱡᱮᱴᱤᱵᱷ ᱥᱟᱭᱤᱰ ᱨᱮ ᱫᱚᱦᱚ ᱫᱚᱨᱠᱟᱨ᱾ ᱱᱩᱭ ᱱᱚᱣᱟ ᱥᱟᱭᱤᱰ ᱨᱮ ᱢᱤᱫᱴᱤᱡ ᱠᱮᱪᱟᱜ ᱛᱟᱦᱮᱱᱟ, ᱱᱚᱣᱟ ᱥᱟᱭᱤᱰ ᱨᱮ ᱢᱤᱫᱴᱤᱡ ᱠᱮᱪᱟᱜ ᱫᱚᱦᱚᱭ ᱠᱷᱟᱱ ᱫᱚ ᱵᱷᱟᱹᱜᱤᱜᱼᱟ᱾ ᱚᱱᱠᱟᱜᱮ ᱟᱨ ᱢᱤᱫᱴᱤᱡ ᱫᱚ, ᱟᱨ ᱢᱤᱫᱴᱤᱡ ᱱᱩᱠᱤᱱ ᱱᱚᱣᱟ ᱯᱟᱥᱴᱟ ᱠᱟ, ᱱᱚᱣᱟ ᱥᱚᱡᱷᱮ ᱨᱮ, ᱱᱚᱣᱟ ᱡᱟᱦᱟᱸ ᱧᱮᱞᱚᱜ ᱠᱟᱱᱟ, ᱱᱚᱣᱟ ᱥᱚᱡᱷᱮ ᱨᱮ ᱢᱤᱫᱴᱤᱡ ᱠᱮᱪᱟᱜ ᱫᱚᱦᱚ, ᱟᱨ ᱢᱤᱫᱴᱤᱡ ᱨᱤᱝ ᱱᱚᱣᱟ ᱥᱚᱡᱷᱮ ᱨᱮ ᱫᱚᱦᱚᱭ ᱠᱷᱟᱱ ᱫᱚ ᱵᱷᱟᱹᱜᱤᱜᱼᱟ, ᱦᱮᱸ ᱥᱮ᱾ ᱟᱨ ᱵᱟᱹᱠᱤ ᱛᱟᱦᱮᱸᱭᱮᱱᱟ ᱱᱩᱭ ᱱᱟᱦᱟᱜ ᱡᱟᱦᱟᱸ ᱥᱩᱱᱩᱢ ᱨᱤᱝ ᱵᱚ ᱢᱮᱱᱮᱜᱼᱟ, ᱩᱱᱤ ᱫᱚ ᱚᱱᱟ ᱵᱤᱪ ᱨᱮ ᱱᱟᱦᱟᱜ ᱛᱟᱞᱟ ᱨᱮᱵᱚ ᱫᱚᱦᱚᱭᱮᱭᱟ᱾ ᱛᱟᱞᱟ ᱨᱮ ᱫᱚᱦᱚᱭ ᱠᱷᱟᱱ ᱜᱮ ᱵᱷᱟᱹᱜᱤᱜᱼᱟ, ᱴᱷᱤᱠ ᱟᱪᱷᱮ᱾ ᱫᱮᱞᱟ ᱵᱚᱱ ᱱᱤᱛᱚᱜ ᱫᱚ ᱨᱤᱝ ᱵᱚ ᱯᱷᱤᱴᱤᱝ ᱞᱮᱜᱮ ᱵᱚ, ᱦᱮᱸ ᱪᱮ᱾ ᱱᱤᱛᱚᱜ ᱫᱚ ᱱᱟᱦᱟᱜ ᱛᱟᱵᱚ ᱯᱩᱨᱟᱹ ᱨᱤᱝ ᱚᱱᱠᱟᱜᱮ ᱡᱟᱦᱟᱸ ᱞᱮᱠᱟ ᱢᱮᱱ ᱞᱮᱱᱟ ᱚᱱᱠᱟᱜᱮ ᱵᱟᱹᱭᱥᱟᱹᱣ ᱟᱠᱟᱱᱟ, ᱦᱮᱸ ᱥᱮ᱾ ᱚᱱᱠᱟ ᱜᱮ ᱥᱮᱴᱤᱝ ᱦᱩᱭᱱᱟ᱾ ᱛᱚ ᱱᱤᱛᱚᱜ ᱫᱚ ᱱᱚᱰᱮ ᱯᱟᱹᱨᱤ ᱵᱚ ᱯᱷᱤᱴᱤᱝᱟ᱾ ᱱᱤᱛᱚᱜ ᱫᱚ ᱱᱚᱝᱠᱟᱛᱮ ᱢᱟᱲᱟᱝ ᱢᱳᱵᱤᱞ ᱵᱚ ᱡᱚᱫ ᱧᱚᱜᱟᱜᱼᱟ, ᱦᱮᱸ ᱥᱮ᱾ ᱢᱳᱵᱤᱞ ᱵᱚ ᱡᱚᱫᱟ, ᱤᱱᱟᱹ ᱯᱚᱨᱮ ᱱᱚᱣᱟ ᱪᱮᱛᱟᱱ ᱨᱮ ᱢᱳᱵᱤᱞ ᱵᱚ ᱫᱩᱞ ᱧᱚᱜᱟᱜᱼᱟ᱾ ᱤᱱᱟᱹ ᱵᱟᱫᱽ ᱨᱮᱫᱚ ᱱᱚᱰᱮ ᱵᱚ ᱥᱟᱢᱵᱟᱣᱮᱭᱟ ᱵᱚ ᱯᱤᱥᱴᱚᱱ᱾ ᱚᱱᱟ ᱵᱷᱤᱛᱨᱤ ᱨᱮ ᱱᱟᱦᱟᱜ ᱠᱟᱹᱴᱤᱡ ᱢᱳᱵᱤᱞ ᱵᱚ ᱮᱢ ᱧᱚᱜᱟᱜᱼᱟ, ᱦᱮᱸ ᱥᱮ᱾ ᱢᱳᱵᱤᱞ ᱵᱚ ᱢᱳᱵᱤᱞ ᱮᱢ ᱵᱟᱫᱽ ᱨᱮ ᱩᱱᱤ ᱯᱤᱥᱴᱚᱱ ᱥᱟᱶ ᱱᱩᱭ ᱫᱚᱵᱚ ᱞᱟᱜᱟᱣᱮᱭᱟ᱾ ᱨᱤᱝ ᱵᱟᱹᱭᱥᱟᱹᱣ ᱴᱩᱞ ᱥᱟᱦᱟᱡᱽᱡᱚ ᱛᱮ᱾ ᱤᱱᱟᱹ ᱯᱚᱨᱮ ᱵᱟᱹᱭ ᱵᱟᱹᱭ ᱛᱮ ᱱᱚᱰᱮ ᱵᱚ ᱟᱨᱟᱢ ᱨᱮ ᱱᱚᱝᱠᱟ ᱵᱟᱹᱭ ᱵᱟᱹᱭ ᱛᱮ ᱠᱩᱴᱟᱹᱢ ᱤᱫᱤᱭ ᱠᱷᱟᱱ ᱫᱚ ᱩᱱᱤ ᱵᱟᱹᱭᱥᱟᱹᱣ ᱤᱫᱤᱜᱼᱟᱭ᱾ ᱱᱤᱛᱚᱜ ᱫᱚ ᱱᱚᱜᱼᱚᱭ ᱱᱟᱦᱟᱜ ᱠᱟᱱᱮᱠᱴᱤᱝ ᱨᱚᱰ ᱵᱚ ᱞᱟᱜᱟᱣ ᱠᱮᱜᱼᱟ᱾ 10 ᱱᱚᱢᱵᱚᱨ ᱱᱚᱴ ᱞᱟᱜᱟᱣ ᱠᱟᱱᱟ, ᱨᱮᱸᱪ 10 ᱱᱚᱢᱵᱚᱨ ᱨᱮᱸᱪ ᱛᱮᱜᱮ ᱱᱚᱣᱟ ᱫᱚ ᱩᱨᱤᱡᱚᱜᱼᱟ᱾ ᱟᱨ ᱱᱚᱜᱼᱚᱭ ᱱᱟᱦᱟᱜ ᱱᱚᱣᱟ ᱡᱟᱦᱟᱸ ᱞᱮᱠᱟ ᱞᱟᱜᱟᱣ ᱠᱟᱱᱟ, ᱱᱚᱜᱼᱚᱭ ᱵᱚ ᱧᱮᱞᱮᱫ ᱜᱮᱭᱟ, ᱱᱚᱜᱼᱚ ᱱᱚᱝᱠᱟ ᱜᱮ ᱱᱚᱜᱼᱚ ᱱᱚᱰᱮ 10 ᱱᱚᱢᱵᱚᱨ ᱱᱚᱣᱟ ᱱᱚᱴ ᱱᱟᱦᱟᱜ ᱞᱟᱜᱟᱜᱼᱟ, ᱩᱱᱤ ᱛᱟᱵᱚ ᱩᱨᱤᱡᱼᱟ᱾ ᱴᱷᱤᱠ ᱜᱮᱭᱟ, ᱫᱮᱞᱟ ᱵᱚᱱ ᱩᱨᱤᱡ ᱞᱮᱜᱮ ᱱᱤᱛᱚᱜ ᱫᱚ᱾ ᱱᱚᱜᱼᱚ ᱱᱚᱰᱮ ᱱᱟᱦᱟᱜ ᱱᱩᱭ ᱯᱮ ᱧᱮᱞ ᱫᱟᱲᱮ ᱠᱟᱱᱟ, ᱦᱮᱰ ᱢᱤᱥᱛᱨᱤ ᱛᱟᱹᱞᱤᱧ᱾ ᱦᱮᱰ ᱢᱤᱥᱛᱨᱤ ᱱᱚᱜᱼᱚ ᱱᱚᱝᱠᱟ ᱯᱩᱨᱟᱹᱭ ᱩᱱᱤ ᱦᱚᱸᱭ ᱪᱷᱩᱴᱟᱹᱣ ᱠᱟᱱᱟ ᱟᱹᱰᱤ ᱠᱚᱲᱟ ᱩᱭᱩᱝ ᱢᱟ, ᱚᱠᱟ ᱠᱚᱨᱮ ᱜᱟᱱᱚᱜ ᱠᱟᱱᱟ ᱪᱮ ᱵᱟᱝᱟ᱾ ᱜᱷᱟᱣ ᱟᱨ ᱠᱟᱰᱮᱡ ᱠᱚ ᱡᱟᱦᱟᱱᱟᱜ ᱫᱚ ᱯᱟᱞᱮ ᱠᱚ ᱥᱟᱸᱜᱟᱛᱮᱭᱟᱜᱼᱟ ᱯᱟᱞᱮ᱾ ᱦᱚᱞᱟ ᱱᱚᱰᱮ ᱡᱩᱨᱤ ᱤᱴᱟᱹ ᱵᱷᱟᱴᱟ ᱥᱮᱸᱜᱮᱞ ᱞᱟᱜᱟᱣ ᱡᱚᱠᱷᱚᱱ ᱱᱚᱰᱮᱧ ᱞᱚ ᱟᱠᱟᱱᱟ ᱡᱩᱨᱤ ᱛᱮ, ᱱᱩᱱᱟᱹᱜ ᱢᱟᱨᱟᱝ ᱜᱮ ᱯᱷᱩᱞᱟᱹᱣ ᱞᱮᱱᱟ, ᱤᱱᱟᱹ ᱵᱟᱹᱨᱩ ᱡᱚ ᱞᱮᱠᱟ ᱫᱚ᱾ ᱦᱟᱸᱰᱮ ᱛᱟᱹᱠᱤᱡ ᱮᱱᱟ ᱫᱚ, ᱯᱚᱥᱟᱜ ᱮᱱᱟ᱾ ᱫᱟᱲᱟᱭ ᱢᱮᱱᱛᱮ ᱵᱟᱭ ᱥᱟᱰᱮ ᱞᱮᱱᱟ, ᱵᱟᱠᱷᱟᱱ ᱚᱠᱟ ᱥᱮᱫ ᱠᱚ ᱦᱩᱱᱟᱹᱝ ᱯᱟᱹᱥᱤᱨ ᱠᱚᱜᱼᱟ᱾ ᱵᱟᱯᱟ? ᱴᱷᱤᱠ ᱜᱮᱭᱟ, ᱱᱚᱣᱟ ᱵᱚ ᱯᱷᱤᱴᱤᱝ ᱦᱩᱭ ᱞᱮᱜᱮ᱾ ᱱᱤᱛᱚᱜ ᱱᱟᱦᱟᱜ ᱚᱞᱨᱮᱰᱤ ᱠᱨᱮᱝᱠ ᱫᱚ ᱯᱷᱤᱴᱤᱝ ᱦᱩᱭᱱᱟ᱾ ᱟᱨ ᱱᱤᱛᱚᱜ ᱱᱟᱦᱟᱜ ᱱᱚᱜᱼᱚ ᱱᱩᱠᱤᱱ ᱱᱟᱦᱟᱜ ᱡᱟᱦᱟᱸ ᱵᱚ ᱧᱮᱞᱮᱫ ᱠᱤᱱᱟ, ᱱᱩᱠᱤᱱ ᱛᱟᱨᱟ ᱯᱟᱞᱮ ᱵᱟᱭ ᱧᱮᱞ ᱴᱷᱤᱠᱟᱹᱜ ᱠᱟᱱᱟ ᱱᱟᱦᱟᱜ, ᱱᱚᱜᱼᱚᱭ ᱛᱟᱨᱟ᱾ ᱱᱩᱠᱤᱱ ᱢᱟᱲᱟᱝ ᱵᱚ ᱞᱟᱜᱟᱣ ᱠᱤᱱᱟ, ᱤᱱᱟᱹ ᱯᱚᱨᱮ ᱜᱤᱭᱟᱨ ᱵᱚ ᱞᱟᱜᱟᱣᱮᱭᱟ᱾ ᱟᱨ ᱱᱩᱠᱤᱱ ᱫᱚ ᱵᱟᱱᱟᱨ ᱜᱮ ᱱᱟᱦᱟᱜ ᱠᱤᱱ ᱥᱚᱢᱟᱱ ᱜᱮᱭᱟ᱾ ᱱᱚᱜᱼᱚ ᱱᱚᱣᱟ ᱵᱷᱤᱛᱨᱤ ᱨᱮ ᱱᱟᱦᱟᱜ ᱵᱚ ᱞᱟᱜᱟᱣ ᱠᱤᱱᱟ ᱱᱩᱠᱤᱱ᱾ ᱵᱟᱨᱭᱟ ᱱᱟᱦᱟᱜ ᱠᱤᱱ᱾ ᱤᱱᱟᱹ ᱯᱚᱨᱮᱛᱮ ᱱᱚᱜᱼᱚ ᱱᱚᱰᱮ ᱡᱟᱦᱟᱸ ᱵᱚ ᱧᱮᱞᱮᱫᱼᱟ, ᱱᱚᱣᱟ ᱡᱟᱭᱜᱟ ᱨᱮ ᱱᱟᱦᱟᱜ ᱥᱩᱱᱩᱢ ᱵᱚ ᱫᱩᱞ ᱧᱚᱜᱟ᱾ ᱥᱩᱱᱩᱢ ᱢᱮᱱᱠᱷᱟᱱ ᱢᱳᱵᱤᱞ ᱱᱟᱦᱟᱜ᱾ ᱟᱨ ᱤᱱᱟᱹ ᱯᱚᱨᱮᱛᱮ ᱱᱚᱜᱼᱚᱭ ᱱᱟᱦᱟᱜ ᱱᱚᱣᱟ ᱜᱤᱭᱟᱨ ᱱᱟᱦᱟᱜ ᱵᱚ ᱯᱷᱤᱴᱤᱝᱮᱜᱼᱟ᱾ ᱟᱫᱚ ᱱᱚᱜᱼᱚ ᱱᱚᱰᱮ ᱢᱤᱫᱴᱤᱡ ᱱᱟᱦᱟᱜ ᱧᱮᱞᱚᱜ ᱠᱟᱱᱟ, ᱱᱩᱠᱤᱱ ᱱᱟᱦᱟᱜ ᱴᱟᱭᱢᱤᱝ ᱥᱮᱴᱤᱝ᱾ ᱱᱚᱜᱼᱚ ᱱᱚᱰᱮ ᱱᱟᱦᱟᱜ ᱱᱚᱜᱼᱚᱭ ᱛᱚᱨᱟ ᱴᱤᱠᱞᱤ, ᱦᱮᱸ ᱥᱮ, ᱱᱚᱜᱼᱚ ᱱᱚᱣᱟ ᱴᱤᱠᱞᱤ ᱡᱟᱦᱟᱸ ᱧᱮᱞᱚᱜ ᱠᱟᱱᱟ, ᱱᱚᱣᱟ ᱴᱤᱠᱞᱤ ᱟᱨ ᱱᱚᱜᱼᱚ ᱱᱚᱰᱮ ᱢᱤᱫᱴᱤᱡ ᱴᱤᱠᱞᱤ ᱢᱮᱱᱟᱭᱟ᱾ ᱧᱮᱞ ᱞᱮᱠᱷᱟᱱ ᱦᱟᱸᱜ, ᱡᱟᱦᱟᱸᱭ ᱠᱚ ᱵᱟᱵᱚᱱ ᱧᱮᱞ ᱟᱠᱟᱫ, ᱧᱮᱞ ᱞᱮᱠᱷᱟᱱ ᱦᱟᱸᱜ ᱵᱟᱲᱟᱭ ᱫᱟᱲᱮᱭᱟᱜᱼᱟ, ᱱᱚᱰᱮ ᱢᱤᱫᱴᱟᱝ ᱴᱤᱠᱞᱤ ᱢᱮᱱᱟᱜᱼᱟ᱾ ᱩᱱᱠᱤᱱ ᱴᱤᱠᱞᱤ ᱫᱚ ᱱᱟᱦᱟᱜ ᱵᱚᱨᱟᱵᱚᱨ ᱨᱮᱠᱤᱱ ᱛᱟᱦᱮᱱ ᱢᱟ, ᱟᱹᱠᱤᱱ ᱥᱚᱢᱟᱱ ᱥᱚᱢᱟᱱ ᱨᱮ᱾ ᱟᱨ ᱱᱤᱛᱚᱜ ᱫᱚ ᱦᱟᱸᱜ ᱯᱤᱥᱴᱚᱱ ᱦᱚᱸ ᱴᱚᱯ ᱨᱮᱜᱮ ᱢᱮᱱᱟᱭᱟ᱾ ᱟᱨ ᱱᱩᱭ ᱴᱤᱠᱞᱤ ᱱᱟᱦᱟᱜ ᱡᱟᱦᱟᱸ ᱵᱚ ᱧᱮᱞᱮ ᱠᱟᱱᱟ, ᱱᱩᱭ ᱴᱤᱠᱞᱤ ᱚᱱᱟ ᱴᱷᱟᱶ ᱨᱮᱵᱚ ᱵᱟᱹᱭᱥᱟᱹᱣ ᱮᱭᱟ᱾ ᱦᱟᱹᱱᱤ ᱴᱤᱠᱞᱤ, ᱱᱩᱭ ᱴᱤᱠᱞᱤ ᱱᱟᱦᱟᱜ ᱯᱩᱨᱟᱹ ᱠᱤᱱ ᱥᱮᱴ ᱮᱱᱟ᱾ ᱤᱱᱟᱹ ᱯᱚᱨᱮ ᱛᱮ ᱱᱚᱜᱼᱚᱭ ᱱᱟᱦᱟᱜ ᱟᱵᱚ ᱟᱥᱚᱨ ᱱᱟᱦᱟᱜ ᱵᱚ ᱞᱟᱜᱟᱣᱟ᱾ ᱟᱨ ᱤᱱᱟᱹ ᱯᱚᱨᱮ ᱱᱟᱦᱟᱜ ᱱᱚᱜᱼᱚᱭ ᱱᱟᱦᱟᱜ ᱜᱤᱭᱟᱨ ᱪᱮᱢᱵᱟᱨ, ᱡᱟᱦᱟᱸ ᱱᱟᱦᱟᱜ ᱪᱮᱢᱵᱟᱨ ᱛᱮᱫ ᱵᱚᱱ ᱢᱮᱱᱮᱫᱼᱟ, ᱚᱱᱟ ᱪᱮᱢᱵᱟᱨ ᱛᱮᱫ ᱫᱚ ᱱᱟᱦᱟᱜ ᱱᱩᱭ ᱠᱟᱱᱟᱭ᱾ ᱟᱨ ᱱᱩᱭ ᱫᱚ ᱱᱟᱦᱟᱜ ᱜᱚᱵᱷᱚᱨᱱᱚᱨ ᱠᱟᱱᱟᱭ᱾ ᱱᱩᱭ ᱛᱤᱱᱟᱹᱜ ᱯᱟᱥᱱᱟᱣᱟ ᱱᱟᱦᱟᱜ ᱩᱱᱟᱹᱜ ᱜᱮ᱾ ᱧᱮᱞᱮ ᱢᱟ ᱱᱩᱭ ᱠᱟᱹᱢᱤ ᱠᱟᱱᱟᱭ ᱪᱮ ᱵᱟᱝ ᱜᱮ᱾ ᱟᱹᱰᱤ ᱵᱷᱟᱹᱜᱤ ᱠᱟᱹᱢᱤ ᱠᱟᱱᱟᱭ᱾ ᱟᱨ ᱱᱩᱭ ᱫᱚ ᱱᱤᱛᱚᱜ ᱫᱚ ᱪᱮᱫ ᱦᱚᱸ ᱵᱟᱭ ᱪᱤᱠᱟᱹ ᱟᱠᱟᱱᱟ᱾ ᱚᱵᱚᱥᱥᱳᱭ ᱪᱟᱹᱞᱩᱜ ᱟᱭ, ᱱᱩᱭ ᱫᱚ ᱵᱚᱫᱚᱞ ᱵᱟᱭ ᱞᱟᱹᱠᱛᱤ ᱠᱟᱱᱟ᱾ ᱟᱨ ᱯᱷᱤᱴᱤᱝ ᱞᱟᱹᱜᱤᱫ ᱵᱚᱱ ᱱᱤᱛᱚᱜ ᱫᱚ ᱱᱩᱭ ᱫᱚ ᱱᱩᱭ ᱱᱟᱦᱟᱜ ᱱᱚᱝᱠᱟ ᱛᱮᱵᱚ ᱞᱟᱜᱟᱣᱮᱭᱟ, ᱦᱮᱸ ᱥᱮ᱾ ᱱᱚᱝᱠᱟ ᱛᱮᱵᱚ ᱞᱟᱜᱟᱣᱮᱭᱟ, ᱱᱩᱠᱩ ᱱᱚᱴ ᱵᱚ ᱩᱨᱤᱡ ᱠᱚᱣᱟ᱾ ᱴᱷᱤᱠ ᱜᱮᱭᱟ, ᱫᱮᱞᱟ ᱵᱚᱱ ᱵᱚ ᱩᱨᱤᱡ ᱞᱮᱠᱚ ᱜᱮ᱾ ᱚᱞᱨᱮᱰᱤ ᱱᱟᱦᱟᱜ ᱯᱩᱨᱟᱹ ᱵᱚ ᱤᱭᱟᱹ ᱠᱮᱜᱼᱟ, ᱯᱤᱥᱴᱚᱱ ᱠᱚᱵᱚ ᱯᱷᱤᱴᱤᱝ ᱠᱮᱜᱼᱟ, ᱦᱮᱸ ᱪᱮ᱾ ᱯᱤᱥᱴᱚᱱ ᱠᱚ ᱯᱷᱤᱴᱤᱝ ᱪᱟᱵᱟ ᱟᱠᱟᱱᱟ, ᱠᱷᱟᱹᱞᱤ ᱱᱤᱛᱚᱜ ᱫᱚ ᱵᱷᱮᱞ ᱵᱚ ᱞᱟᱜᱟᱣᱟ᱾ ᱟᱨ ᱵᱷᱮᱞ ᱞᱟᱜᱟᱣ ᱜᱷᱟᱹᱲᱤᱠ ᱱᱩᱠᱩ ᱥᱯᱨᱤᱝ ᱱᱟᱦᱟᱜ ᱡᱟᱦᱟᱸ ᱢᱮᱱᱟᱜ ᱠᱚᱣᱟ, ᱱᱚᱰᱮ ᱵᱚ ᱥᱟᱢᱵᱟᱣ ᱠᱟᱛᱮ ᱱᱚᱣᱟ ᱯᱟᱥᱴᱟ ᱱᱟᱦᱟᱜ ᱱᱚᱜᱼᱚᱭ ᱛᱟᱨᱟ, ᱦᱮᱸ ᱱᱚᱣᱟ ᱯᱟᱥᱴᱟ ᱟᱨ ᱱᱩᱭ ᱞᱚᱠ, ᱩᱱᱤ ᱛᱮ ᱥᱯᱨᱤᱝ ᱛᱮ ᱛᱩᱞ ᱠᱟᱛᱮ ᱱᱩᱭ ᱵᱚ ᱞᱚᱠ ᱮᱭᱟ᱾ ᱴᱷᱤᱠ ᱜᱮᱭᱟ, ᱤᱱᱟᱹ ᱯᱚᱨᱮ ᱢᱮᱜᱽᱱᱮᱴ ᱵᱚ ᱞᱟᱜᱟᱣᱮᱭᱟ, ᱦᱮᱸ ᱪᱮ᱾ ᱢᱮᱜᱽᱱᱮᱴ ᱞᱟᱜᱟᱣ ᱯᱚᱨᱮ ᱱᱟᱦᱟᱜ ᱛᱟᱨᱯᱚᱨᱮ ᱦᱮᱰ ᱥᱮᱫ ᱵᱚ ᱪᱟᱞᱟᱜᱼᱟ, ᱦᱮᱰ ᱵᱚ ᱯᱷᱤᱴᱤᱝ ᱮᱭᱟ᱾ ᱱᱩᱠᱩ ᱵᱷᱮᱞ ᱪᱟᱵᱟ ᱯᱚᱨᱮ ᱱᱩᱠᱩ ᱢᱮᱜᱽᱱᱮᱴ ᱦᱚᱸ ᱠᱚ ᱯᱷᱤᱴᱤᱝᱟ, ᱵᱟᱝᱠᱷᱟᱱ ᱫᱚ ᱱᱚᱣᱟ ᱦᱚᱸ ᱦᱩᱭᱩᱜᱼᱟ ᱡᱮ ᱦᱮᱰ ᱢᱟᱲᱟᱝ ᱵᱚ ᱞᱟᱜᱟᱣ ᱠᱟᱛᱮ ᱢᱮᱜᱽᱱᱮᱴ ᱵᱚ ᱦᱚᱸ ᱞᱟᱜᱟᱣ ᱫᱟᱲᱮᱭᱟᱜᱼᱟ᱾ ᱴᱷᱤᱠ ᱜᱮᱭᱟ, ᱫᱮᱞᱟ ᱵᱚᱱ ᱮᱛᱚᱦᱚᱵ ᱞᱮᱜᱮ ᱵᱚᱱ ᱱᱤᱛᱚᱜ ᱫᱚ᱾ ᱱᱤᱛᱚᱜ ᱫᱚ ᱱᱟᱦᱟᱜ ᱢᱮᱜᱽᱱᱮᱴ ᱠᱚᱢᱟ ᱵᱚ ᱞᱟᱜᱟᱣ ᱜᱚᱫ ᱠᱮᱜᱼᱟ ᱚᱞᱨᱮᱰᱤ᱾ ᱟᱨ ᱤᱱᱟᱹ ᱯᱚᱨᱮ ᱛᱮ ᱱᱟᱦᱟᱜ ᱱᱤᱛᱚᱜ ᱫᱚ ᱦᱮᱰ ᱵᱚ ᱞᱟᱜᱟᱣᱮᱭᱟ, ᱦᱮᱸ ᱪᱮ᱾ ᱱᱤᱛᱚᱜ ᱫᱚ ᱩᱱᱟᱹᱜ ᱠᱚᱥᱴᱞᱤ ᱠᱟᱹᱢᱤ ᱫᱚ ᱵᱟᱝ ᱠᱟᱱᱟ ᱱᱟᱦᱟᱜ᱾ ᱱᱟᱥᱮ ᱱᱟᱥᱮ ᱛᱟᱵᱚ ᱚᱴᱷᱟᱧ ᱮᱢ ᱟᱠᱟᱫᱮᱭᱟ ᱱᱟᱦᱟᱜ ᱱᱚᱣᱟ ᱟᱛᱚᱢ ᱟᱛᱚᱢ ᱛᱮ, ᱪᱤᱠᱟᱹᱛᱮ ᱢᱟᱨᱮ ᱯᱮᱠᱤᱝ ᱜᱮ ᱱᱟᱦᱟᱜ ᱦᱮᱰ ᱯᱮᱠᱤᱝ ᱜᱮ ᱞᱟᱜᱟᱜ ᱠᱟᱱᱟᱭ᱾ ᱚᱱᱟ ᱤᱫᱤ ᱠᱟᱛᱮ ᱚᱴᱷᱟ ᱜᱤᱧ ᱮᱢ ᱧᱚᱜ ᱟᱠᱟᱫᱮᱭᱟ᱾ ᱜᱨᱤᱥ ᱮᱢᱟᱭ ᱨᱮᱦᱚᱸ ᱜᱟᱱᱚᱜ ᱜᱮᱭᱟ᱾ ᱟᱨ ᱦᱩᱭ ᱠᱟᱱᱟ᱾ ᱟᱫᱚ ᱱᱟᱦᱟᱜ ᱱᱚᱜᱼᱚ ᱱᱚᱝᱠᱟ not ᱠᱚ ᱟᱞᱚ ᱠᱚ ᱟᱫᱚᱜ ᱢᱟ ᱤᱫᱤ ᱠᱟᱛᱮ ᱱᱚᱣᱟ ᱪᱩᱢᱵᱚᱠ ᱱᱟᱦᱟᱜ ᱤᱧ ᱞᱟᱴᱷᱟ ᱟᱠᱟᱫ ᱠᱚᱣᱟ ᱛᱟᱵᱚ᱾ ᱱᱚᱝᱠᱟ ᱡᱚᱛᱚ ᱜᱮ᱾ ᱴᱟᱭᱤᱴ ᱠᱚᱢᱟ ᱛᱟᱵᱚ᱾ ᱱᱚᱜᱼᱚ ᱱᱚᱝᱠᱟ ᱛᱟᱵᱚ ᱱᱟᱥᱮ ᱨᱮᱦᱚᱸ ᱡᱩᱫᱤ ᱪᱮᱫ ᱱᱟᱯᱮ ᱛᱟᱵᱚ, ᱟᱨ ᱱᱤᱡᱮ ᱦᱚᱸᱯᱮ ᱠᱟᱹᱢᱤ ᱫᱟᱲᱮᱭᱟᱜᱼᱟ᱾ ᱟᱨ ᱡᱩᱫᱤ ᱚᱠᱟ ᱠᱚᱨᱮ ᱢᱤᱥᱛᱨᱤ ᱠᱚ ᱵᱟᱠᱚ ᱥᱮᱴᱮᱨ ᱠᱟᱱᱟ, ᱟᱯᱮ ᱱᱤᱡᱮ ᱛᱮᱦᱚᱸ ᱯᱮ ᱠᱷᱩᱞᱟᱹ ᱠᱟᱛᱮ ᱯᱮ ᱠᱟᱹᱢᱤ ᱫᱟᱲᱮᱭᱟᱜᱼᱟ, ᱚᱥᱩᱵᱤᱫᱷᱟ ᱫᱚ ᱪᱮᱫ ᱦᱚᱸ ᱵᱟᱝᱜᱮ᱾ ᱟᱨ ᱤᱧ ᱚᱠᱛᱚ ᱠᱚᱨᱮ ᱤᱱᱟᱹ ᱵᱮᱲᱟ ᱠᱚᱨᱮ ᱡᱩᱫᱤ ᱴᱷᱤᱠ ᱴᱷᱟᱠ ᱚᱠᱛᱚ ᱠᱚᱧ ᱧᱟᱢᱟ, ᱟᱨ ᱵᱷᱤᱰᱤᱭᱳ ᱠᱚᱞ ᱢᱟᱫᱽᱫᱷᱚᱢ ᱛᱮᱦᱚᱸᱧ ᱞᱟᱹᱭ ᱫᱟᱲᱮᱭᱟᱯᱮᱭᱟ ᱛᱟᱵᱚ ᱪᱮᱫ ᱯᱮ ᱪᱤᱠᱟᱹᱭᱮᱫᱼᱟ ᱢᱮᱱᱛᱮ, ᱴᱷᱤᱠ ᱟᱪᱷᱮ᱾ ᱟᱨ